ᱡᱚᱦᱟᱨ ᱜᱮ ᱜᱟᱛᱮ ᱠᱚ, ᱟᱨᱦᱚᱸ ᱢᱤᱫᱴᱮᱱ ᱱᱟᱣᱟᱱᱟᱜ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱚᱣᱟ ᱵᱷᱤᱰᱤᱭᱳ ᱨᱮᱵᱚᱱ ᱠᱟᱛᱷᱟᱭᱟ 11 ᱞᱟᱠᱷ ᱴᱟᱠᱟ ᱯᱷᱩᱴᱵᱚᱞ ᱫᱷᱟᱢᱟᱠᱟ ᱨᱮᱱᱟᱜ ᱵᱟᱨᱮᱛᱮ, ᱡᱮ ᱱᱚᱣᱟ ᱯᱷᱩᱴᱵᱚᱞ ᱦᱮᱯᱨᱟᱣ ᱨᱮ ᱚᱠᱚᱭ ᱚᱠᱚᱭ ᱴᱤᱢ ᱫᱟᱣ ᱠᱚ ᱦᱟᱛᱟᱣ ᱟᱠᱟᱫᱼᱟ᱾ ᱱᱚᱣᱟ ᱯᱷᱩᱴᱵᱚᱞ ᱦᱮᱯᱨᱟᱣ ᱫᱚ 2024 ᱥᱟᱞ ᱨᱮᱭᱟᱜ ᱯᱮ ᱢᱟᱦᱟ ᱯᱷᱩᱴᱵᱚᱞ ᱦᱮᱯᱨᱟᱣ ᱠᱚ ᱫᱚᱦᱚ ᱟᱠᱟᱫᱼᱟ᱾ ᱟᱨ ᱱᱚᱣᱟ ᱯᱷᱩᱴᱵᱚᱞ ᱦᱮᱯᱨᱟᱣ ᱫᱚᱠᱚ ᱥᱟᱯᱲᱟᱣ ᱟᱠᱟᱫᱼᱟ ᱟᱹᱫᱤᱵᱟᱹᱥᱤ ᱮᱵᱷᱮᱱ ᱜᱟᱶᱛᱟ ᱜᱳᱯᱟᱞᱯᱩᱨ ᱦᱤᱨᱟᱱᱯᱩᱨ, ᱡᱟᱦᱟᱸ ᱫᱚ ᱢᱮᱱᱟᱜᱼᱟ ᱡᱷᱟᱲᱠᱷᱚᱸᱰ ᱯᱚᱱᱚᱛ ᱨᱮᱭᱟᱜ ᱯᱟᱹᱠᱩᱲ ᱡᱮᱞᱟ ᱨᱮ᱾ ᱱᱚᱰᱮ ᱡᱟᱦᱟᱸ ᱯᱮ ᱢᱟᱦᱟ ᱨᱮᱱᱟᱜ ᱯᱷᱩᱴᱵᱚᱞ ᱦᱮᱯᱨᱟᱣ ᱠᱚ ᱫᱚᱦᱚ ᱟᱠᱟᱫ ᱫᱚ, ᱚᱱᱟ ᱫᱚ ᱦᱩᱭᱩᱜ ᱠᱟᱱᱟ 16, 17 ᱟᱨ 18 ᱯᱷᱮᱵᱽᱨᱩᱣᱟᱨᱤ 2024 ᱦᱤᱞᱳᱜ, ᱡᱟᱦᱟᱸ ᱫᱚ ᱮᱛᱚᱦᱚᱵᱚᱜᱼᱟ 16 ᱛᱟᱹᱨᱤᱠᱷ ᱠᱷᱚᱱ ᱟᱨ 18 ᱯᱷᱮᱵᱽᱨᱩᱣᱟᱨᱤ ᱦᱤᱞᱳᱜ ᱫᱚ ᱯᱷᱟᱭᱱᱮᱞ ᱠᱷᱮᱞ ᱦᱩᱭᱩᱜᱼᱟ᱾ ᱱᱚᱰᱮ ᱫᱚ ᱴᱳᱴᱟᱞ ᱯᱨᱟᱭᱤᱡᱽ ᱢᱟᱱᱤ ᱫᱚ ᱢᱮᱱᱟᱜᱼᱟ 11 ᱞᱟᱠᱷ ᱴᱟᱠᱟ, ᱡᱟᱦᱟᱸ ᱫᱚ ᱯᱩᱭᱞᱩ ᱥᱤᱨᱯᱟᱹ ᱞᱮᱠᱟ ᱫᱚ ᱢᱮᱱᱟᱜᱼᱟ 5 ᱞᱟᱠᱷ ᱴᱟᱠᱟ ᱟᱨ ᱫᱚᱥᱟᱨ ᱥᱤᱨᱯᱟᱹ ᱫᱚ ᱢᱮᱱᱟᱜᱼᱟ 4 ᱞᱟᱠᱷ ᱴᱟᱠᱟ ᱟᱨ ᱠᱚᱱᱥᱳᱞᱮᱥᱚᱱ ᱯᱨᱟᱭᱤᱡᱽ ᱫᱚ ᱢᱮᱱᱟᱜᱼᱟ 1 ᱞᱟᱠᱷ ᱴᱟᱠᱟ ᱠᱟᱛᱮᱫ᱾ ᱱᱚᱰᱮ ᱫᱚ ᱴᱳᱴᱟᱞ 16ᱴᱤ ᱴᱤᱢ ᱫᱟᱣ ᱠᱚ ᱦᱟᱛᱟᱣ ᱟᱠᱟᱫᱼᱟ, ᱡᱟᱦᱟᱸ ᱫᱚ ᱜᱨᱩᱯ ᱮ ᱟᱨ ᱜᱨᱩᱯ ᱵᱤ ᱨᱮᱠᱚ ᱦᱟᱹᱴᱤᱧ ᱟᱠᱟᱫ ᱠᱚᱣᱟ᱾ ᱜᱨᱩᱯ ᱮ ᱨᱮ ᱟᱴᱴᱤ ᱴᱤᱢ ᱢᱮᱱᱟᱜ ᱠᱚᱣᱟ ᱟᱨ ᱜᱨᱩᱯ ᱵᱤ ᱨᱮ ᱟᱴᱴᱤ ᱴᱤᱢ ᱢᱮᱱᱟᱜ ᱠᱚᱣᱟ᱾ 16/2/2024 ᱦᱤᱞᱳᱜ ᱡᱟᱦᱟᱸᱭ ᱴᱤᱢ ᱫᱟᱣ ᱠᱚ ᱦᱟᱛᱟᱣ ᱟᱠᱟᱫ ᱫᱚ ᱟᱨ ᱜᱨᱩᱯ ᱮ ᱠᱷᱚᱱ ᱡᱟᱦᱟᱸᱭ ᱠᱚ ᱠᱷᱮᱞᱟ, ᱩᱱᱠᱩ ᱫᱚᱠᱚ ᱦᱩᱭᱩᱜ ᱠᱟᱱᱟ FC Allahabad ᱟᱨ ᱩᱱᱠᱤᱱ ᱛᱩᱞᱩᱡ ᱠᱤᱱ ᱠᱷᱮᱞᱟ RP 11 Patna Bihar. ᱫᱚᱥᱟᱨ ᱢᱮᱪ ᱫᱚᱠᱚ ᱠᱷᱮᱞᱟ ᱡᱟᱛᱨᱟᱰᱟᱝᱜᱟ FC West Bengal ᱟᱨ ᱩᱱᱠᱤᱱ ᱛᱩᱞᱩᱡ ᱠᱤᱱ ᱠᱷᱮᱞᱟ AAFC ᱢᱟᱞᱫᱟ᱾ 16/2/2024 ᱦᱤᱞᱳᱜ ᱡᱟᱦᱟᱸᱭ ᱴᱤᱢ ᱜᱨᱩᱯ ᱵᱤ ᱠᱷᱚᱱ ᱠᱚ ᱠᱷᱮᱞᱟ, ᱩᱱᱠᱩ ᱫᱚᱠᱚ ᱦᱩᱭᱩᱜ ᱠᱟᱱᱟ, ᱡᱟᱦᱟᱸᱭ ᱫᱚ ᱛᱮᱥᱟᱨ ᱢᱮᱪ ᱞᱮᱠᱟ ᱫᱚᱠᱤᱱ ᱠᱷᱮᱞᱟ ᱢᱚᱨᱱᱤᱝ ᱠᱞᱟᱵᱽ ᱢᱳᱨᱜᱨᱟᱢ ᱨᱟᱢᱯᱩᱨᱦᱟᱴ ᱟᱨ ᱩᱱᱠᱤᱱ ᱛᱩᱞᱩᱡ ᱠᱤᱱ ᱠᱷᱮᱞᱟ ᱮᱠᱣᱟ ᱯᱷᱩᱴᱵᱚᱞ ᱮᱠᱟᱰᱮᱢᱤ ᱨᱟᱸᱪᱤ᱾ ᱟᱨ ᱯᱩᱱᱟᱹᱜ ᱢᱮᱪ ᱫᱚᱠᱚ ᱠᱷᱮᱞᱟ FC ᱦᱟᱞᱰᱤᱭᱟ ᱢᱮᱫᱽᱱᱤᱯᱩᱨ ᱣᱮᱥᱴ ᱵᱮᱝᱜᱚᱞ ᱟᱨ ᱩᱱᱠᱤᱱ ᱛᱩᱞᱩᱡ ᱠᱤᱱ ᱠᱷᱮᱞᱟ ᱟᱞ ᱠᱟᱵᱤᱨ ᱠᱳᱞᱠᱟᱛᱟ᱾ 17/2/2024 ᱦᱤᱞᱳᱜ ᱡᱟᱦᱟᱸᱭ ᱴᱤᱢ ᱜᱨᱩᱯ ᱮ ᱠᱷᱚᱱ ᱠᱚ ᱠᱷᱮᱞᱟ, ᱩᱱᱠᱩ ᱫᱚᱠᱚ ᱦᱩᱭᱩᱜ ᱠᱟᱱᱟ, ᱡᱟᱦᱟᱸᱭ ᱫᱚ ᱯᱩᱭᱞᱩ ᱢᱮᱪ ᱞᱮᱠᱟ ᱫᱚᱠᱤᱱ ᱠᱷᱮᱞᱟ MFC Mohammadpur Gazipur Uttar Pradesh ᱟᱨ ᱩᱱᱠᱤᱱ ᱛᱩᱞᱩᱡ ᱠᱤᱱ ᱠᱷᱮᱞᱟ ᱥᱚᱨᱮᱱ ᱥᱴᱟᱨ ᱵᱟᱫᱷᱜᱷᱩᱴᱩ ᱢᱚᱦᱮᱥᱯᱩᱨ᱾ ᱫᱚᱥᱟᱨ ᱢᱮᱪ ᱫᱚᱠᱤᱱ ᱠᱷᱮᱞᱟ ᱢᱟᱨᱟᱱᱰᱤ FC ᱟᱨ ᱩᱱᱠᱤᱱ ᱛᱩᱞᱩᱡ ᱠᱤᱱ ᱠᱷᱮᱞᱟ ᱢᱮᱦᱮᱨᱯᱩᱨ ᱟᱦᱤᱝᱥᱟ ᱠᱞᱟᱵᱽ ᱢᱟᱞᱫᱟ᱾ 17/2/2024 ᱦᱤᱞᱳᱜ ᱡᱟᱦᱟᱸᱭ ᱴᱤᱢ ᱜᱨᱩᱯ ᱵᱤ ᱠᱷᱚᱱ ᱠᱚ ᱠᱷᱮᱞᱟ, ᱩᱱᱠᱩ ᱫᱚᱠᱚ ᱦᱩᱭᱩᱜ ᱠᱟᱱᱟ, ᱡᱟᱦᱟᱸᱭ ᱫᱚ ᱛᱮᱥᱟᱨ ᱢᱮᱪ ᱞᱮᱠᱟ ᱫᱚᱠᱤᱱ ᱠᱷᱮᱞᱟ ᱵᱞᱮᱠ ᱴᱟᱭᱜᱚᱨ ᱠᱳᱞᱠᱟᱛᱟ ᱟᱨ ᱩᱱᱠᱤᱱ ᱛᱩᱞᱩᱡ ᱠᱤᱱ ᱠᱷᱮᱞᱟ ᱴᱟᱭᱜᱟᱨ ᱡᱤᱱᱫᱟ ᱦᱟᱭ ᱠᱷᱩᱱᱴᱤ᱾ ᱯᱩᱱᱟᱹᱜ ᱢᱮᱪ ᱫᱚᱠᱚ ᱠᱷᱮᱞᱟ ᱥᱤᱫᱩ ᱠᱟᱹᱱᱦᱩ ᱡᱤᱛᱠᱟᱹᱨ ᱠᱞᱟᱵᱽ ᱵᱚᱨᱫᱷᱚᱢᱟᱱ ᱣᱮᱥᱴ ᱵᱮᱝᱜᱚᱞ ᱟᱨ ᱩᱱᱠᱤᱱ ᱛᱩᱞᱩᱡ ᱠᱤᱱ ᱠᱷᱮᱞᱟ FC Mathurapur Bihar. ᱟᱨ ᱱᱚᱣᱟ ᱯᱷᱩᱴᱵᱚᱞ ᱦᱮᱯᱨᱟᱣ ᱨᱮᱱᱟᱜ ᱯᱷᱟᱭᱱᱮᱞ ᱠᱷᱮᱞ ᱫᱚ ᱦᱩᱭᱩᱜᱼᱟ 18/2/2024 ᱦᱤᱞᱳᱜ᱾ ᱛᱚᱵᱮ ᱜᱟᱛᱮ ᱠᱚ, ᱱᱚᱣᱟ ᱯᱷᱩᱴᱵᱚᱞ ᱦᱮᱯᱨᱟᱣ ᱨᱮᱱᱟᱜ ᱯᱤᱠᱪᱟᱨ ᱢᱟᱵᱚᱱ ᱧᱮᱞ ᱠᱮᱫ ᱜᱮᱭᱟ ᱡᱮ ᱱᱚᱣᱟ ᱯᱷᱩᱴᱵᱚᱞ ᱦᱮᱯᱨᱟᱣ ᱨᱮᱫᱚ ᱯᱩᱱᱭᱟᱹ ᱯᱚᱱᱚᱛ ᱨᱮᱱ ᱴᱤᱢ ᱫᱟᱣ ᱠᱚ ᱦᱟᱛᱟᱣ ᱟᱠᱟᱫᱼᱟ, ᱡᱮᱢᱚᱱ ᱵᱤᱦᱟᱨ, ᱳᱭᱮᱥᱴ ᱵᱮᱝᱜᱚᱞ, ᱩᱛᱛᱚᱨ ᱯᱨᱚᱫᱮᱥ ᱟᱨ ᱡᱷᱟᱲᱠᱷᱚᱸᱰ ᱨᱮᱱ ᱴᱤᱢ᱾ ᱛᱚᱵᱮ ᱜᱟᱛᱮ ᱠᱚ, ᱱᱚᱣᱟ ᱜᱳᱯᱟᱞᱯᱩᱨ ᱦᱤᱨᱟᱱᱯᱩᱨ ᱯᱟᱹᱠᱩᱲ ᱯᱷᱩᱴᱵᱚᱞ ᱦᱮᱯᱨᱟᱣ ᱫᱚ ᱥᱟᱱᱛᱟᱞ ᱯᱟᱨᱜᱟᱱᱟ ᱥᱮ ᱡᱷᱟᱲᱠᱷᱚᱸᱰ ᱨᱮᱭᱟᱜ ᱢᱟᱨᱟᱝ ᱯᱷᱩᱴᱵᱚᱞ ᱦᱮᱯᱨᱟᱣ ᱢᱮᱱᱛᱮ ᱦᱚᱸᱵᱚᱱ ᱵᱟᱲᱟᱭᱟ᱾ ᱛᱚᱵᱮ ᱜᱟᱛᱮ ᱠᱚ, ᱱᱚᱣᱟ ᱥᱟᱨᱡᱚᱢ ᱵᱮᱲᱟ ᱫᱩᱢᱠᱟ ᱠᱷᱚᱱ ᱦᱚᱸ ᱰᱷᱮᱨ ᱯᱨᱟᱭᱤᱡᱽ ᱱᱚᱰᱮ ᱠᱚ ᱫᱚᱦᱚ ᱟᱠᱟᱫᱼᱟ, ᱡᱟᱦᱟᱸ ᱫᱚ ᱴᱳᱴᱟᱞ ᱯᱨᱟᱭᱤᱡᱽ ᱢᱟᱱᱤ ᱫᱚ ᱢᱮᱱᱟᱜᱼᱟ 3 ᱞᱟᱠᱷ ᱴᱟᱠᱟ ᱟᱨ ᱯᱩᱭᱞᱩ ᱥᱤᱨᱯᱟᱹ ᱫᱚ ᱦᱩᱭᱩᱜ ᱠᱟᱱᱟ 5 ᱞᱟᱠᱷ ᱴᱟᱠᱟ, ᱡᱟᱦᱟᱸ ᱫᱚ ᱥᱟᱨᱡᱚᱢ ᱵᱮᱲᱟ ᱨᱮᱫᱚ 4 ᱞᱟᱠᱷ ᱴᱟᱠᱟ ᱯᱩᱭᱞᱩ ᱥᱤᱨᱯᱟᱹ ᱛᱟᱦᱮᱸ ᱠᱟᱱᱟ᱾ ᱛᱚᱵᱮ ᱜᱟᱛᱮ ᱠᱚ, ᱠᱚᱞᱦᱟᱱ ᱯᱟᱦᱴᱟ ᱠᱷᱚᱱ ᱫᱚ ᱚᱠᱚᱭ ᱴᱤᱢ ᱫᱟᱣ ᱠᱚ ᱦᱟᱛᱟᱣ ᱟᱠᱟᱫᱼᱟ ᱥᱮ ᱚᱠᱚᱭ ᱠᱚ ᱠᱷᱤᱞᱟᱲᱤ ᱠᱚ ᱠᱷᱮᱞᱟ ᱱᱚᱣᱟ ᱯᱟᱹᱠᱩᱲ ᱴᱩᱨᱱᱟᱢᱮᱱᱴ ᱨᱮ, ᱱᱚᱣᱟ ᱨᱮᱱᱟᱜ ᱠᱷᱚᱵᱚᱨ ᱫᱚ ᱵᱟᱭ ᱧᱟᱢ ᱟᱠᱟᱱᱟ᱾ ᱡᱩᱫᱤ ᱟᱯᱮ ᱱᱚᱣᱟ ᱨᱮᱱᱟᱜ ᱠᱷᱚᱵᱚᱨ ᱯᱮ ᱧᱟᱢ ᱟᱠᱟᱫᱼᱟ, ᱮᱱᱠᱷᱟᱱ ᱫᱚ ᱱᱤᱦᱟᱹᱛ ᱜᱮ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱛᱚᱵᱮ ᱥᱟᱱᱟᱢ ᱜᱟᱛᱮ ᱠᱚᱜᱮ ᱡᱚᱦᱟᱨ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾